ᱟᱵᱚᱣᱟᱜ ᱥᱟᱢᱟᱡᱤᱠ ᱯᱚᱨᱤᱠᱟᱴᱷᱟᱢᱳᱜᱚᱛᱚ ᱩᱯᱨᱩᱢ ᱡᱟᱦᱟᱸ ᱠᱚ ᱛᱟᱦᱮᱱ ᱫᱚᱨᱠᱟᱨ, ᱚᱱᱟ ᱠᱚ ᱟᱵᱚ ᱴᱷᱤᱠ ᱴᱷᱟᱠ ᱵᱟᱵᱚᱱ ᱛᱮᱭᱟᱨ ᱨᱟᱠᱟᱵ ᱫᱟᱲᱮ ᱠᱟᱣᱫᱟ᱾ ᱡᱟᱯᱟᱜ ᱞᱮᱠᱟ ᱢᱮᱱᱟᱜ ᱟᱠᱟᱫ ᱵᱚᱱᱟ, ᱡᱟᱦᱟᱸ ᱞᱮᱠᱟ ᱫᱟᱨᱮ ᱨᱮ, ᱫᱟᱨᱮ ᱡᱟᱯᱟᱜ ᱢᱮᱱᱛᱮ ᱢᱤᱫᱴᱟᱝ ᱡᱟᱦᱟᱸ ᱫᱟᱨᱮ ᱱᱟᱹᱲᱤᱜᱼᱟ, ᱚᱱᱟ ᱴᱟᱭᱤᱯ ᱟᱵᱚ ᱱᱚᱣᱟ ᱥᱚᱢᱟᱡᱽ ᱥᱮ ᱱᱚᱣᱟ ᱡᱟᱹᱛᱤ ᱨᱮᱱ ᱦᱚᱲ᱾ ᱫᱤᱥᱚᱢ ᱯᱟᱨᱜᱟᱱᱟ, ᱫᱤᱥᱚᱢ ᱢᱟᱹᱡᱷᱤ, ᱱᱩᱠᱩ ᱠᱚ ᱢᱮᱱᱟᱜ ᱠᱚᱣᱟ᱾ ᱟᱫᱚ ᱱᱩᱠᱩ ᱠᱚ ᱱᱚᱣᱟ ᱵᱤᱥᱚᱭ ᱪᱮᱛᱟᱱ ᱨᱮ ᱟᱵᱚ ᱥᱟᱢᱟᱡᱤᱠ ᱞᱮᱠᱟᱛᱮ ᱪᱮᱫ ᱦᱚᱸ ᱚᱱᱠᱟᱱᱟᱜ ᱠᱳᱱᱳ ᱥᱴᱮᱯ ᱥᱮ ᱠᱟᱹᱢᱤ ᱦᱚᱨᱟ ᱱᱤᱛᱚᱜ ᱫᱷᱟᱹᱵᱤᱡ ᱛᱮ ᱥᱟᱵ ᱟᱠᱟᱫᱟ ᱠᱚ ᱢᱮᱱᱛᱮ ᱵᱟᱭ ᱧᱮᱞᱚᱜᱚᱜᱼᱟ᱾ ᱡᱚᱦᱟᱨ ᱜᱮ ᱥᱟᱱᱟᱢ ᱠᱚ, ᱤᱧ ᱜᱮ ᱦᱮᱢᱚᱱᱛ ᱴᱩᱰᱩ ᱟᱨ ᱟᱯᱮ ᱯᱮ ᱧᱮᱞ ᱮᱫᱟ ᱥᱟᱶᱛᱟ ᱥᱟᱸᱫᱮᱥ ᱤᱭᱩᱴᱩᱵᱽ ᱪᱮᱱᱮᱞ᱾ ᱦᱟᱦᱟᱲᱟᱜ ᱜᱮ ᱫᱷᱟᱹᱨᱛᱤ ᱯᱩᱨᱤ, ᱦᱟᱦᱟᱲᱟᱜ ᱜᱮ ᱥᱤᱨᱡᱚᱱᱤᱭᱟᱹ᱾ ᱟᱵᱚᱣᱟᱜ ᱵᱤᱱᱛᱤ ᱵᱟᱠᱷᱮᱲ ᱟᱸᱡᱚᱢ ᱞᱮᱠᱷᱟᱱ ᱥᱟᱹᱨᱤᱜᱮ ᱟᱹᱰᱤ ᱜᱚᱨᱚᱵᱽ ᱵᱩᱡᱷᱟᱹᱜᱼᱟ᱾ ᱪᱮᱫᱟᱜ ᱥᱮ ᱱᱚᱣᱟ ᱫᱷᱟᱹᱨᱛᱤ ᱯᱩᱨᱤ ᱥᱮ ᱱᱚᱣᱟ ᱯᱨᱤᱛᱷᱤᱵᱤ ᱨᱮ ᱯᱳᱭᱞᱳ ᱢᱟᱹᱱᱢᱤ ᱫᱚ ᱟᱵᱚ ᱜᱮ᱾ ᱢᱮᱱᱠᱷᱟᱱ ᱯᱨᱤᱛᱷᱤᱵᱤ ᱥᱮ ᱱᱚᱣᱟ ᱣᱟᱨᱞᱰ ᱨᱮ ᱡᱟᱦᱟᱸ ᱛᱤᱱᱟᱹᱜ ᱜᱮ ᱫᱤᱥᱚᱢ ᱢᱮᱱᱟᱜᱼᱟ, ᱚᱱᱟ ᱨᱮᱱᱟᱜ ᱦᱚᱠ ᱟᱹᱭᱫᱟᱹᱨ ᱫᱚ ᱟᱵᱚᱣᱟᱜ ᱜᱮ᱾ ᱱᱚᱣᱟ ᱠᱷᱟᱹᱛᱤᱨ ᱤᱧ ᱢᱮᱱ ᱮᱫᱟ, ᱡᱚᱠᱷᱚᱱ ᱵᱤᱱᱛᱤ ᱜᱩᱨᱩ ᱠᱚ ᱥᱤᱵᱤᱞ ᱥᱚᱲᱚᱢ ᱠᱟᱛᱷᱟ ᱛᱮ ᱡᱚᱠᱷᱚᱱ ᱜᱟᱜ ᱜᱟᱵᱟᱱ ᱠᱟᱛᱮ ᱵᱤᱱᱛᱤ ᱵᱟᱠᱷᱮᱲ ᱛᱟᱞᱟ ᱛᱮᱠᱚ ᱞᱟᱹᱭᱟ, ᱱᱚᱣᱟ ᱫᱷᱟᱹᱨᱛᱤ ᱯᱩᱨᱤ ᱨᱮ ᱯᱳᱭᱞᱳ ᱢᱟᱹᱱᱢᱤ ᱫᱚ ᱟᱵᱚ ᱜᱮᱵᱚᱱ ᱡᱟᱱᱟᱢ ᱟᱠᱟᱱᱟ ᱥᱮ ᱟᱵᱚ ᱜᱮᱵᱚᱱ ᱥᱤᱨᱡᱚᱱ ᱟᱠᱟᱱᱟ᱾ ᱛᱮᱦᱮᱧ ᱥᱤᱸᱜᱟᱹᱲ ᱵᱮᱲᱟ ᱨᱮᱱᱟᱜ ᱥᱚᱜ ᱥᱮᱴᱮᱡ ᱟᱠᱷᱲᱟ ᱨᱮ ᱱᱚᱣᱟ ᱠᱚ ᱤᱫᱤ ᱠᱟᱛᱮ ᱜᱮᱵᱚᱱ ᱨᱚᱯᱚᱲᱟ ᱥᱮᱵᱚᱱ ᱥᱚᱜ ᱥᱮᱴᱮᱡᱟ᱾ ᱟᱵᱚ ᱛᱟᱞᱟᱨᱮ ᱢᱟᱹᱱᱟᱱ ᱜᱚᱢᱠᱮ ᱥᱮᱴᱮᱨ ᱢᱮᱱᱟᱜ ᱠᱚᱣᱟ, ᱢᱟᱱᱚᱛᱟᱱ ᱵᱤᱵᱷᱩᱛᱤ ᱴᱩᱰᱩ ᱜᱚᱢᱠᱮ᱾ ᱟᱪᱪᱷᱟ ᱴᱩᱰᱩ ᱜᱚᱢᱠᱮ, ᱢᱟ ᱮᱱᱠᱷᱟᱱ ᱡᱚᱦᱟᱨ᱾ ᱟᱭᱢᱟ ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱡᱚᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱜᱩᱱᱢᱟᱱ ᱥᱟᱨᱦᱟᱣ ᱟᱨ ᱡᱚᱦᱟᱨ᱾ ᱟᱨ ᱢᱮᱱᱟᱭ ᱛᱟᱵᱚᱱᱟ ᱡᱚᱜᱚᱫᱤᱥ ᱢᱩᱨᱢᱩ ᱜᱚᱢᱠᱮ᱾ ᱟᱪᱪᱷᱟ ᱢᱩᱨᱢᱩ ᱜᱚᱢᱠᱮ, ᱢᱟ ᱮᱱᱠᱷᱟᱱ ᱡᱚᱦᱟᱨ᱾ ᱦᱮᱸ ᱜᱚᱢᱠᱮ, ᱢᱟ ᱛᱮᱦᱮᱧᱟᱜ ᱱᱚᱣᱟ ᱥᱟᱶᱛᱟ ᱥᱟᱸᱫᱮᱥ ᱤᱭᱩᱴᱤᱭᱩᱵ ᱪᱮᱱᱮᱞ ᱨᱮᱱᱟᱜ ᱥᱚᱜ ᱥᱮᱴᱮᱡ ᱟᱠᱷᱲᱟ ᱨᱮ ᱥᱮᱞᱮᱫ ᱟᱠᱟᱱ ᱢᱟᱹᱱᱟᱱ ᱜᱚᱢᱠᱮ ᱠᱤᱱ ᱥᱟᱞᱟᱜ ᱛᱮ ᱟᱵᱮᱱ ᱦᱚᱸ ᱥᱟᱱᱟᱢ ᱠᱚᱜᱮ ᱥᱟᱨᱦᱟᱣ ᱟᱨ ᱡᱚᱦᱟᱨ᱾ ᱟᱨ ᱢᱮᱱᱟᱭ ᱛᱟᱵᱚᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ᱾ ᱢᱟᱱᱰᱤ ᱜᱚᱢᱠᱮ, ᱢᱟ ᱮᱱᱠᱷᱟᱱ ᱡᱚᱦᱟᱨ᱾ ᱡᱚᱦᱟᱨ ᱜᱮ᱾ ᱱᱚᱣᱟ ᱥᱚᱜ ᱥᱮᱴᱮᱡ ᱟᱠᱷᱲᱟ ᱨᱮ ᱥᱮᱞᱮᱫ ᱟᱠᱟᱱ ᱥᱟᱱᱟᱢ ᱜᱚᱢᱠᱮ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱡᱚᱜᱚᱫᱤᱥ ᱢᱩᱨᱢᱩ ᱜᱚᱢᱠᱮ ᱴᱷᱮᱱ᱾ ᱟᱪᱪᱷᱟ ᱢᱩᱨᱢᱩ ᱜᱚᱢᱠᱮ, ᱱᱚᱣᱟ ᱫᱷᱟᱹᱨᱛᱤ ᱯᱩᱨᱤ ᱵᱤᱱᱛᱤ ᱵᱟᱠᱷᱮᱲ ᱞᱮᱠᱟᱛᱮ ᱟᱵᱚ ᱜᱮ ᱯᱳᱭᱞᱳ ᱢᱟᱹᱱᱢᱤ, ᱢᱮᱱᱠᱷᱟᱱ ᱱᱤᱛᱚᱜ ᱱᱩᱢᱤᱱ ᱢᱟᱨᱟᱝ ᱢᱚᱧᱪᱚᱯᱩᱨᱤ ᱨᱮ ᱥᱮ ᱫᱷᱟᱹᱨᱛᱤ ᱯᱩᱨᱤ ᱨᱮ ᱟᱵᱚ ᱫᱚ ᱪᱮᱫᱟᱜ ᱩᱯᱚᱡᱟᱹᱛᱤ ᱠᱚ ᱢᱮᱛᱟ ᱵᱚᱱ ᱠᱟᱱᱟ? ᱱᱚᱣᱟ ᱤᱫᱤ ᱠᱟᱛᱮ ᱪᱮᱫ ᱵᱮᱱ ᱞᱟᱹᱭᱟ? ᱛᱮᱦᱮᱧ ᱱᱚᱣᱟ ᱥᱟᱶᱛᱟ ᱥᱟᱸᱫᱮᱥ ᱤᱭᱩᱴᱤᱭᱩᱵ ᱪᱮᱱᱮᱞ ᱨᱮᱱᱟᱜ ᱥᱚᱜ ᱥᱮᱴᱮᱡ ᱟᱠᱷᱲᱟᱭ ᱥᱟᱯᱲᱟᱣ ᱟᱠᱟᱫ ᱢᱟᱱᱚᱛᱟᱱ ᱦᱮᱢᱚᱱᱛᱚ ᱴᱩᱰᱩ ᱜᱚᱢᱠᱮ, ᱟᱨ ᱱᱚᱣᱟ ᱥᱚᱜ ᱥᱮᱴᱮᱡ ᱟᱠᱷᱲᱟ ᱵᱚᱱ ᱟᱸᱡᱚᱢᱮᱫ ᱡᱟᱦᱟᱸᱭ ᱜᱚᱢᱠᱮ ᱠᱤᱱ, ᱚᱱᱟ ᱥᱟᱞᱟᱜ ᱛᱮ ᱫᱤᱥᱚᱢ ᱦᱚᱲ ᱠᱚ ᱡᱟᱦᱟᱸᱭ ᱠᱚᱵᱚᱱ ᱟᱸᱡᱚᱢᱮᱫ ᱟᱨ ᱵᱚᱱ ᱧᱮᱞᱮᱫ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱤᱧ ᱫᱚ ᱡᱚᱜᱚᱫᱤᱥ ᱢᱩᱨᱢᱩ᱾ ᱟᱯᱮ ᱠᱚ ᱛᱟᱞᱟᱨᱮ ᱱᱚᱣᱟ ᱨᱮᱱᱟᱜ ᱵᱤᱪᱟᱹᱨ ᱥᱟᱱᱟᱢ ᱠᱚ ᱞᱟᱹᱜᱤᱫ ᱛᱩᱞᱟᱹᱡᱚᱠᱷᱟ ᱵᱟᱠᱷᱨᱟᱛᱮ ᱤᱧᱟᱹᱜ ᱵᱮᱠᱛᱤᱜᱚᱛᱚ ᱢᱚᱛᱟᱢᱚᱛ ᱱᱚᱰᱮᱧ ᱥᱚᱫᱚᱨ ᱠᱮᱫᱟ᱾ ᱟᱫᱚ ᱡᱟᱦᱟᱸ ᱞᱮᱠᱟ ᱵᱤᱱᱛᱤ ᱵᱟᱠᱷᱮᱬ ᱨᱮ ᱟᱵᱚ ᱵᱚᱱ ᱧᱮᱞ ᱟᱠᱟᱫᱟ, ᱥᱟᱹᱨᱤᱜᱮ ᱚᱱᱟ ᱨᱮᱱᱟᱜ ᱟᱹᱰᱤᱜᱟᱱ ᱯᱨᱚᱢᱟᱱ ᱦᱚᱸ ᱢᱮᱱᱟᱜᱼᱟ ᱡᱮ ᱟᱵᱚᱜᱮ ᱱᱚᱣᱟ ᱫᱤᱥᱚᱢ ᱨᱤᱱᱤᱡ ᱟᱹᱫᱤᱢ ᱢᱟᱹᱱᱢᱤ ᱠᱟᱱᱟ ᱵᱚᱱ᱾ ᱢᱮᱱᱠᱷᱟᱱ ᱱᱚᱰᱮ ᱧᱮᱞ ᱧᱟᱢᱚᱜ ᱠᱟᱱᱟ, ᱱᱩᱱᱟᱹᱜ ᱢᱟᱨᱟᱝ ᱥᱮ ᱟᱹᱫᱤᱢ ᱢᱟᱹᱱᱢᱤ ᱨᱮᱦᱚᱸ ᱟᱵᱚ ᱫᱚ ᱥᱟᱹᱨᱤᱜᱮ ᱱᱤᱛᱚᱜ ᱦᱚᱸ ᱜᱚᱴᱟ ᱵᱤᱥᱥᱚ ᱨᱮᱜᱮ ᱟᱵᱚ ᱫᱚ ᱩᱯᱚᱡᱟᱹᱛᱤ ᱞᱮᱠᱟ ᱛᱮᱜᱮ ᱢᱮᱱᱟᱜ ᱵᱚᱱᱟ᱾ ᱟᱫᱚ ᱚᱱᱟ ᱨᱮᱱᱟᱜ ᱠᱟᱨᱚᱱ ᱞᱮᱠᱟᱛᱮ ᱤᱧᱟᱹᱜ ᱢᱚᱱᱮ ᱦᱩᱭ ᱟᱠᱟᱱᱟ ᱡᱮ ᱱᱚᱜᱼᱚᱭ ᱢᱤᱫᱴᱤᱱ ᱩᱯᱚᱡᱟᱹᱛᱤ, ᱱᱚᱣᱟ ᱩᱯᱚᱡᱟᱹᱛᱤ ᱦᱚᱭᱛᱳ ᱢᱚᱱᱮ ᱦᱩᱭᱩᱜ ᱠᱟᱱᱟ ᱱᱚᱣᱟ ᱫᱚ ᱢᱤᱫᱴᱟᱝ ᱢᱟᱨᱮ ᱡᱟᱹᱛᱤ ᱞᱮᱠᱟᱛᱮ ᱟᱵᱚ ᱠᱚ ᱪᱷᱟᱹᱴᱭᱟᱹᱨᱮᱫ ᱵᱚᱱᱟ, ᱢᱮᱱᱠᱷᱟᱱ ᱵᱟᱝ, ᱢᱤᱫᱴᱟᱝ ᱩᱯᱚᱡᱟᱹᱛᱤ ᱡᱟᱹᱛᱤ ᱞᱮᱠᱟᱛᱮ ᱯᱨᱚᱛᱤᱥᱴᱷᱟᱜ ᱨᱮᱱᱟᱜ ᱡᱟᱦᱟᱸ ᱠᱚ ᱜᱩᱱ ᱥᱮ ᱡᱟᱦᱟᱸ ᱠᱚ ᱫᱷᱚᱨᱚᱱ, ᱡᱟᱦᱟᱸ ᱠᱚ ᱛᱟᱦᱮᱱ ᱨᱮᱱᱟᱜ ᱠᱟᱛᱷᱟ, ᱚᱱᱟ ᱠᱚ ᱟᱵᱚ ᱛᱟᱞᱟᱨᱮ ᱵᱤᱵᱷᱤᱱᱱᱚ ᱨᱚᱠᱚᱢ ᱠᱟᱨᱚᱱ ᱛᱮ ᱵᱟᱵᱚᱱ ᱯᱨᱚᱛᱤᱥᱴᱷᱟ ᱫᱟᱲᱮ ᱟᱠᱟᱣᱫᱟ᱾ ᱡᱮᱞᱮᱠᱟ ᱟᱵᱚᱣᱟᱜ ᱡᱟᱹᱛᱤ ᱞᱮᱠᱟᱛᱮ ᱩᱯᱨᱩᱢ ᱨᱮᱱᱟᱜ ᱡᱟᱦᱟᱸ ᱠᱚ ᱟᱵᱚᱣᱟᱜ ᱵᱷᱟᱥᱟᱜᱚᱛᱚ ᱩᱯᱨᱩᱢ ᱢᱮᱱᱟᱜᱼᱟ, ᱫᱷᱚᱨᱢᱤᱭᱚ ᱜᱚᱛᱚ ᱩᱯᱨᱩᱢ ᱢᱮᱱᱟᱜᱼᱟ, ᱯᱨᱚᱛᱤᱥᱴᱷᱟᱱ ᱜᱚᱛᱚ ᱩᱯᱨᱩᱢ ᱢᱮᱱᱟᱜᱼᱟ, ᱟᱵᱚᱣᱟᱜ ᱥᱟᱢᱟᱡᱤᱠ ᱯᱚᱨᱤᱠᱟᱴᱷᱟᱢᱳ ᱜᱚᱛᱚ ᱩᱯᱨᱩᱢ ᱡᱟᱦᱟᱸ ᱠᱚ ᱛᱟᱦᱮᱱ ᱫᱚᱨᱠᱟᱨ, ᱚᱱᱟ ᱠᱚ ᱟᱵᱚ ᱴᱷᱤᱠ ᱴᱷᱟᱠ ᱵᱟᱵᱚᱱ ᱛᱮᱭᱟᱨ ᱨᱟᱠᱟᱵ ᱫᱟᱲᱮ ᱠᱟᱣᱫᱟ᱾ ᱟᱫᱚ ᱱᱚᱣᱟ ᱦᱩᱭ ᱫᱟᱲᱮᱭᱟᱜᱼᱟ ᱟᱵᱚᱨᱮᱱ ᱡᱟᱦᱟᱸᱭ ᱱᱚᱣᱟ ᱥᱟᱶᱛᱟ ᱨᱮᱱ ᱥᱩᱥᱟᱹᱨᱤᱭᱟᱹ ᱠᱚ, ᱟᱹᱜᱩᱣᱟᱹᱱ ᱠᱚ ᱥᱮ ᱜᱟᱹᱠᱷᱩᱲᱤᱭᱟᱹ ᱠᱚᱦᱚᱸ ᱱᱚᱝᱠᱟᱱᱟᱜ ᱠᱟᱹᱢᱤ ᱦᱚᱨᱟ ᱴᱷᱤᱠ ᱴᱷᱟᱠ ᱵᱟᱠᱚ ᱯᱩᱨᱟᱹᱣ ᱫᱟᱲᱮ ᱟᱠᱟᱫ ᱛᱟᱵᱚᱱᱟ᱾ ᱡᱟᱦᱟᱸ ᱞᱮᱠᱟ ᱡᱩᱫᱤ ᱵᱚᱱ ᱞᱟᱹᱭᱟ ᱡᱮ ᱫᱷᱚᱨᱢᱤᱭᱚ ᱜᱚᱛᱚ, ᱟᱵᱚ ᱡᱟᱦᱟᱸ ᱫᱷᱚᱨᱚᱢ ᱠᱟᱱ ᱛᱟᱵᱚᱱᱟ, ᱡᱟᱦᱟᱸ ᱱᱤᱛᱚᱜ ᱫᱷᱚᱨᱚᱢ ᱵᱤᱵᱷᱮᱫ ᱨᱮᱜᱮ ᱢᱮᱱᱟᱜ ᱵᱚᱱᱟ, ᱱᱚᱣᱟ ᱫᱷᱚᱨᱚᱢ ᱵᱤᱵᱷᱮᱫ ᱥᱮᱫᱟᱭ ᱠᱷᱚᱱ ᱜᱮ ᱦᱮᱡ ᱟᱹᱜᱩ ᱟᱠᱟᱱᱟ᱾ ᱟᱨ ᱚᱱᱟ ᱵᱤᱵᱷᱮᱫ ᱨᱮᱵᱚᱱ ᱛᱟᱦᱮᱸᱭᱮᱱ ᱠᱟᱨᱚᱱ ᱛᱮᱜᱮ ᱟᱵᱚ ᱫᱚ ᱟᱵᱚᱣᱟᱜ ᱢᱤᱫᱴᱟᱝ ᱫᱷᱚᱨᱚᱢ ᱨᱮᱱᱟᱜ ᱠᱳᱰ ᱵᱟᱵᱚᱱ ᱦᱟᱛᱟᱣ ᱫᱟᱲᱮᱭᱟᱫᱟ᱾ ᱟᱨ ᱚᱱᱟ ᱞᱮᱠᱟᱛᱮ ᱟᱵᱚᱣᱟᱜ ᱱᱤᱨᱫᱤᱥᱴᱚ ᱠᱳᱱᱳ ᱫᱷᱚᱨᱚᱢ ᱨᱮᱱᱟᱜ ᱩᱯᱨᱩᱢ ᱛᱮ ᱵᱟᱵᱚᱱ ᱩᱯᱨᱩᱢ ᱫᱟᱲᱮᱭᱟᱫᱟ᱾ ᱚᱱᱟ ᱠᱟᱨᱚᱱ ᱛᱮᱜᱮ ᱯᱟᱞᱮᱱ ᱟᱵᱚ ᱫᱚ ᱩᱯᱚᱡᱟᱹᱛᱤ ᱨᱮᱵᱚᱱ ᱛᱟᱦᱮᱸᱭᱮᱱᱟ᱾ ᱚᱱᱟ ᱥᱟᱞᱟᱜ ᱛᱮ ᱟᱵᱚᱣᱟᱜ ᱵᱷᱟᱥᱟᱜᱚᱛᱚ ᱢᱤᱫᱴᱟᱝ ᱥᱚᱢᱚᱥᱥᱟ ᱛᱟᱦᱮᱸᱭᱮᱱ ᱛᱟᱵᱚᱱᱟ, ᱡᱮ ᱟᱵᱚ ᱫᱚ ᱟᱵᱚᱣᱟᱜ ᱵᱷᱟᱥᱟ ᱡᱚᱫᱤᱭᱳ 2003 ᱥᱟᱞ ᱨᱮ ᱥᱟᱞᱠᱷᱟᱱ ᱢᱩᱨᱢᱩᱣᱟᱜ ᱱᱮᱛᱨᱤᱛᱛᱚ ᱛᱮ ᱥᱮᱞᱮᱫ ᱨᱮᱱ ᱨᱮᱦᱚᱸ, ᱵᱷᱟᱥᱟ ᱨᱮᱱᱟᱜ ᱡᱟᱦᱟᱸ ᱢᱟᱱᱱᱚᱛᱟ, ᱚᱨᱛᱷᱟᱛ ᱢᱤᱫᱴᱟᱝ ᱨᱟᱥᱴᱨᱚ ᱵᱷᱟᱥᱟ ᱨᱮ ᱵᱟᱝ ᱥᱛᱷᱟᱯᱚᱱ ᱠᱟᱛᱮᱫ ᱚᱱᱟ ᱟᱧᱪᱚᱞᱤᱠ ᱵᱷᱟᱥᱟ ᱞᱮᱠᱟ ᱛᱮᱜᱮ ᱛᱟᱦᱮᱸᱭᱮᱱ ᱛᱟᱵᱚᱱᱟ᱾ ᱟᱫᱚ ᱚᱱᱟ ᱞᱮᱠᱟ ᱛᱮᱦᱚᱸ ᱟᱵᱚᱣᱟᱜ ᱵᱷᱟᱥᱟ ᱫᱚ ᱢᱤᱫᱴᱟᱝ ᱩᱯᱚᱵᱷᱟᱥᱟ ᱞᱮᱠᱟ ᱜᱮ ᱛᱟᱦᱮᱸᱭᱮᱱᱟ, ᱚᱠᱟ ᱨᱮᱦᱚᱸ ᱢᱩᱞ ᱵᱷᱟᱥᱟ ᱞᱮᱠᱟ ᱛᱮᱦᱚᱸ ᱵᱟᱝ ᱛᱟᱦᱮᱸ ᱞᱮᱱᱟ᱾ ᱟᱨ ᱚᱱᱟ ᱵᱷᱟᱥᱟᱵᱷᱟᱥᱤ ᱦᱚᱲ ᱞᱮᱠᱟ ᱛᱮᱜᱮ ᱟᱵᱚ ᱢᱤᱫᱴᱟᱝ ᱡᱟᱹᱛᱤ ᱨᱮ ᱵᱟᱝ ᱛᱟᱦᱮᱸ ᱠᱟᱛᱮᱫ ᱩᱯᱚᱡᱟᱹᱛᱤ ᱨᱮᱜᱮ ᱵᱚᱱ ᱛᱟᱦᱮᱸᱭᱮᱱᱟ᱾ ᱚᱱᱟ ᱥᱟᱞᱟᱜ ᱛᱮ ᱟᱵᱚᱣᱟᱜ ᱥᱟᱢᱟᱡᱤᱠ ᱠᱟᱴᱷᱟᱢᱳ, ᱵᱤᱵᱷᱤᱱᱱᱚ ᱡᱟᱭᱜᱟ ᱨᱮ ᱵᱤᱵᱷᱤᱱᱱᱚ ᱨᱚᱠᱚᱢ ᱥᱚᱢᱟᱡᱽ ᱨᱮᱱᱟᱜ ᱨᱟᱹᱭᱨᱤᱛ ᱥᱮ ᱟᱹᱨᱤᱪᱟᱹᱞᱤ ᱠᱚ ᱧᱮᱞ ᱧᱟᱢᱚᱜ ᱠᱟᱱ ᱛᱟᱵᱮᱱᱟ, ᱡᱮ ᱚᱠᱚᱭ ᱵᱟᱝᱞᱟ ᱨᱮ ᱢᱮᱱᱟᱜ ᱠᱚ ᱠᱷᱟᱱ ᱵᱟঙᱟᱞᱤ ᱥᱟᱞᱟᱜ ᱢᱮᱥᱟᱣ ᱟᱠᱟᱱ ᱛᱟᱠᱚᱣᱟ, ᱚᱠᱚᱭ ᱩᱲᱤᱥᱥᱟ ᱨᱮ ᱢᱮᱱᱟᱜ ᱠᱚ ᱠᱷᱟᱱ ᱩᱲᱤᱥᱥᱟ ᱥᱟᱞᱟᱜ ᱢᱮᱥᱟᱣ ᱟᱠᱟᱱ ᱛᱟᱠᱚᱣᱟ, ᱚᱠᱚᱭ ᱵᱤᱦᱟᱨ ᱨᱮ ᱢᱮᱱᱟᱜ ᱠᱚ ᱠᱷᱟᱱ ᱵᱤᱦᱟᱨᱤ ᱥᱟᱞᱟᱜ ᱢᱮᱥᱟᱣ ᱟᱠᱟᱱ ᱛᱟᱠᱚᱣᱟ᱾ ᱱᱚᱝᱠᱟ ᱠᱟᱛᱮᱫ ᱟᱵᱚᱣᱟᱜ ᱥᱟᱢᱟᱡᱤᱠ ᱠᱟᱴᱷᱟᱢᱳ ᱡᱮ ᱢᱤᱫᱴᱮᱱ ᱟᱵᱚᱣᱟᱜ ᱩᱯᱨᱩᱢ ᱠᱟᱱᱟ, ᱚᱱᱟ ᱢᱤᱫᱴᱟᱝ ᱡᱟᱹᱛᱤ ᱞᱮᱠᱟᱛᱮ ᱟᱵᱚᱣᱟᱜ ᱩᱯᱨᱩᱢ ᱨᱮ ᱵᱟᱭ ᱟᱹᱜᱩ ᱫᱟᱲᱮᱭᱟᱜ ᱠᱟᱱᱟ᱾ ᱚᱱᱟ ᱞᱮᱠᱟᱛᱮ ᱡᱮᱱᱚ ᱡᱟᱹᱛᱤ ᱨᱮᱱᱟᱜ ᱢᱤᱫᱴᱟᱝ ᱪᱷᱚᱬᱮ ᱪᱷᱚᱬᱮ ᱩᱯᱨᱩᱢ ᱜᱮ, ᱟᱫᱷᱟ ᱟᱫᱷᱟ ᱩᱯᱨᱩᱢ ᱜᱮᱭ ᱟᱹᱜᱩᱭᱮᱫ ᱠᱟᱨᱚᱱ ᱛᱮᱜᱮ ᱩᱯᱚᱡᱟᱹᱛᱤ ᱞᱮᱠᱟᱨᱮ ᱢᱮᱱᱟᱜ ᱵᱚᱱᱟ᱾ ᱚᱱᱟ ᱥᱟᱞᱟᱜ ᱛᱮ ᱟᱵᱚᱣᱟᱜ ᱡᱟᱦᱟᱸ ᱵᱚᱸᱜᱟ ᱠᱟᱛᱷᱟ ᱥᱮ ᱱᱮᱢᱟᱪᱟᱨ ᱠᱟᱛᱷᱟ ᱠᱚ, ᱱᱚᱣᱟ ᱦᱚᱸ ᱧᱮᱞ ᱧᱟᱢᱚᱜ ᱠᱟᱱᱟ᱾ ᱟᱵᱚ ᱫᱚ ᱟᱵᱚᱨᱮᱱ ᱵᱚᱸᱜᱟ ᱵᱩᱨᱩ ᱠᱚ ᱱᱤᱨᱫᱤᱥᱴᱚ ᱵᱷᱟᱵᱽᱛᱮ ᱥᱚᱢᱟᱡᱽ ᱨᱮ ᱵᱟᱝ ᱯᱨᱚᱛᱤᱥᱴᱷᱟ ᱠᱟᱛᱮᱫ ᱵᱤᱵᱷᱤᱱᱱᱚ ᱮᱞᱟᱠᱟ ᱵᱷᱤᱛᱛᱤᱠ, ᱵᱤᱵᱷᱤᱱᱱᱚ ᱨᱟᱡᱽᱡᱚ ᱵᱷᱤᱛᱛᱤᱠ, ᱵᱤᱵᱷᱤᱱᱱᱚ ᱫᱮᱥ ᱵᱷᱤᱛᱛᱤᱠ ᱵᱤᱵᱷᱤᱱᱱᱚ ᱨᱚᱠᱚᱢ ᱟᱵᱚᱨᱮᱱ ᱵᱚᱸᱜᱟ ᱵᱩᱨᱩ ᱥᱟᱞᱟᱜ ᱛᱮ ᱮᱴᱟᱜ ᱡᱟᱹᱛᱤ ᱠᱚᱨᱮᱱ ᱵᱚᱸᱜᱟ ᱵᱩᱨᱩ ᱦᱚᱸᱵᱚᱱ ᱢᱮᱥᱟ ᱛᱟᱞᱟᱭᱮᱫ ᱠᱚᱛᱮ, ᱟᱵᱚᱨᱮᱱ ᱵᱚᱸᱜᱟ ᱵᱩᱨᱩᱣᱟᱜ ᱴᱷᱟᱶ ᱞᱮᱠᱟ ᱛᱮᱦᱚᱸ ᱟᱵᱚᱣᱟᱜ ᱢᱤᱫᱴᱟᱝ ᱡᱟᱹᱛᱤᱜᱚᱛᱚ ᱩᱯᱨᱩᱢ ᱵᱟᱵᱚᱱ ᱵᱮᱱᱟᱣ ᱨᱟᱠᱟᱵ ᱫᱟᱲᱮᱭᱟᱜ ᱠᱟᱱᱟ᱾ ᱟᱨ ᱱᱤᱭᱟᱹ ᱠᱚ ᱡᱩᱫᱤ ᱴᱷᱤᱠ ᱴᱷᱟᱠ ᱵᱚᱱ ᱵᱮᱱᱟᱣ ᱨᱟᱠᱟᱵ ᱫᱟᱲᱮᱭᱟᱜ ᱠᱮᱭᱟ, ᱛᱟᱦᱚᱞᱮ ᱠᱷᱟᱱ ᱟᱵᱚ ᱦᱚᱸ ᱢᱤᱫᱴᱟᱝ ᱡᱟᱹᱛᱤ ᱞᱮᱠᱟᱛᱮ ᱱᱚᱣᱟ 195 ᱴᱤ ᱫᱤᱥᱚᱢ ᱨᱮ ᱡᱟᱦᱟᱸ ᱨᱮ ᱵᱟᱝ ᱡᱟᱦᱟᱸ ᱨᱮ ᱟᱵᱚ ᱦᱚᱸ ᱢᱤᱫᱴᱟᱝ ᱡᱟᱹᱛᱤ ᱞᱮᱠᱟ ᱛᱮᱜᱮ ᱵᱚᱱ ᱞᱮᱠᱷᱟ ᱠᱚᱜᱼᱟ᱾ ᱟᱫᱚ ᱟᱹᱞᱤᱧᱟᱜ ᱩᱭᱦᱟᱹᱨ ᱟᱨ ᱵᱤᱪᱟᱹᱨ ᱫᱚ ᱱᱚᱣᱟ, ᱡᱮ ᱛᱮᱦᱮᱧ ᱱᱚᱜᱼᱚ ᱱᱚᱝᱠᱟᱱᱟᱜ ᱱᱚᱣᱟ ᱫᱷᱚᱨᱢᱤᱭᱚᱜᱚᱛᱚ, ᱵᱷᱟᱥᱟᱜᱚᱛᱚ, ᱥᱟᱢᱟᱡᱤᱠ ᱯᱚᱨᱤᱠᱟᱴᱷᱟᱢᱳᱜᱚᱛᱚ ᱵᱟ ᱟᱵᱚᱨᱮᱱ ᱱᱩᱠᱩ ᱵᱚᱸᱜᱟ ᱵᱩᱨᱩ ᱜᱚᱛᱚ ᱟᱵᱚ ᱵᱟᱵᱚᱱ ᱢᱤᱫ ᱫᱟᱲᱮ ᱟᱠᱟᱣᱟᱫ ᱛᱮ, ᱟᱵᱚ ᱱᱤᱛᱚᱜ ᱦᱚᱸ ᱡᱟᱹᱛᱤ ᱞᱮᱠᱟᱛᱮ ᱟᱵᱚᱣᱟᱜ ᱩᱯᱨᱩᱢ ᱵᱟᱵᱚᱱ ᱯᱨᱚᱛᱤᱥᱴᱷᱟ ᱫᱟᱲᱮ ᱠᱟᱣᱫᱟ᱾ ᱟᱨ ᱚᱱᱟ ᱞᱮᱠᱟ ᱛᱮᱜᱮ ᱟᱵᱚ ᱡᱟᱹᱱᱤᱡ ᱩᱯᱚᱡᱟᱹᱛᱤ ᱞᱮᱠᱟᱛᱮ ᱢᱮᱱᱟᱜ ᱵᱚᱱᱟ᱾ ᱟᱫᱚ ᱢᱟ, ᱡᱟᱦᱟᱸᱭ ᱜᱚᱢᱠᱮ ᱠᱚ ᱱᱚᱣᱟ ᱥᱚᱜ ᱥᱮᱴᱮᱡ ᱟᱠᱷᱲᱟ ᱵᱚᱱ ᱟᱸᱡᱚᱢᱮᱫ, ᱥᱟᱱᱟᱢ ᱠᱚ ᱟᱵᱚᱨᱮᱱ ᱥᱟᱶᱛᱟ ᱨᱮᱱ ᱥᱩᱥᱟᱹᱨᱤᱭᱟᱹ ᱠᱚ, ᱟᱹᱜᱩᱣᱟᱹᱱ ᱠᱚ, ᱱᱚᱣᱟ ᱠᱚᱵᱚ ᱵᱤᱪᱟᱹᱨ ᱢᱟ᱾ ᱟᱨ ᱥᱟᱱᱟᱢ ᱠᱚᱜᱮ ᱟᱵᱚᱣᱟᱜ ᱫᱤᱥ ᱦᱩᱫᱤᱥ ᱱᱚᱣᱟ ᱠᱚᱢᱮᱱᱴ ᱛᱟᱞᱟᱛᱮ ᱮᱢ ᱠᱟᱛᱮᱫ ᱟᱵᱚᱣᱟᱜ ᱱᱚᱣᱟ ᱩᱭᱦᱟᱹᱨ ᱵᱤᱪᱟᱹᱨ ᱟᱨᱦᱚᱸ ᱢᱟᱲᱟᱝ ᱥᱮᱱ ᱵᱚᱱ ᱞᱟᱦᱟ ᱤᱫᱤ ᱫᱟᱲᱮᱭᱟᱜ ᱢᱟ᱾ ᱢᱟ, ᱟᱹᱞᱤᱧ ᱯᱟᱦᱴᱟ ᱥᱮᱱ ᱠᱷᱚᱱ ᱫᱚᱦᱲᱟ ᱛᱮ ᱟᱨᱦᱚᱸ ᱥᱟᱱᱟᱢ ᱠᱚ ᱜᱩᱱ ᱢᱟᱱᱟᱣ ᱥᱟᱨᱦᱟᱣ ᱪᱟᱞ ᱠᱟᱛᱮᱫ ᱱᱚᱰᱮ ᱞᱤᱧ ᱢᱩᱪᱟᱹᱫ ᱠᱮᱫᱟ᱾ ᱡᱚᱦᱟᱨ᱾ ᱡᱚᱜᱚᱫᱤᱥ ᱢᱩᱨᱢᱩ ᱜᱚᱢᱠᱮ ᱟᱹᱰᱤ ᱱᱟᱯᱟᱭ ᱫᱤᱥ ᱦᱩᱫᱤᱥ ᱟᱵᱚ ᱛᱟᱞᱟᱨᱮᱭ ᱥᱚᱫᱚᱨ ᱠᱮᱫᱟ, ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱵᱤᱵᱷᱩᱛᱤ ᱴᱩᱰᱩ ᱜᱚᱢᱠᱮ ᱴᱷᱮᱱ᱾ ᱟᱪᱪᱷᱟ ᱴᱩᱰᱩ ᱜᱚᱢᱠᱮ, ᱯᱳᱭᱞᱳ ᱢᱟᱹᱱᱢᱤ ᱦᱩᱭ ᱠᱟᱛᱮ ᱨᱮᱦᱚᱸ ᱱᱩᱱᱟᱹᱜ ᱢᱟᱨᱟᱝ ᱫᱷᱟᱹᱨᱛᱤ ᱯᱩᱨᱤ ᱨᱮ ᱟᱵᱚ ᱞᱮᱠᱟᱛᱮ ᱱᱮᱯᱟᱞ, ᱵᱷᱩᱴᱟᱱ ᱞᱮᱠᱟᱱ ᱫᱤᱥᱚᱢ ᱦᱚᱸ ᱵᱟᱹᱱᱩᱜ ᱛᱟᱵᱚᱱᱟ᱾ ᱢᱮᱱᱠᱷᱟᱱ ᱱᱚᱣᱟ ᱵᱷᱟᱨᱚᱛ ᱫᱤᱥᱚᱢ ᱨᱮ ᱢᱤᱫᱴᱟᱝ ᱨᱟᱡᱽ ᱵᱚᱱ ᱧᱟᱢ ᱟᱠᱟᱫ ᱨᱮᱦᱚᱸ, ᱮᱱᱛᱮ ᱨᱮᱦᱚᱸ ᱠᱚ ᱨᱮᱡ ᱮᱫ ᱵᱚᱱᱟ᱾ ᱦᱚᱸᱜᱼᱚᱱᱟ ᱤᱫᱤ ᱠᱟᱛᱮ ᱪᱮᱫ ᱵᱤᱱ ᱞᱟᱹᱭᱟ? ᱚᱱᱟ ᱛᱮᱦᱮᱧᱟᱜ ᱱᱚᱣᱟ ᱥᱚᱜ ᱥᱮᱴᱮᱡ ᱟᱠᱷᱲᱟ ᱨᱮ ᱡᱚᱲᱟᱣ ᱟᱠᱟᱱ ᱫᱚᱦᱲᱟ ᱛᱮ ᱥᱟᱱᱟᱢ ᱠᱚ ᱡᱚᱦᱟᱨ ᱤᱧ ᱯᱟᱦᱴᱟ ᱥᱮᱫ ᱠᱷᱚᱱ᱾ ᱟᱫᱚ ᱱᱚᱣᱟ ᱫᱚ ᱥᱟᱹᱨᱤᱜᱮ ᱛᱮᱦᱮᱧ ᱟᱵᱚ ᱵᱷᱟᱨᱚᱛ ᱥᱮ ᱜᱚᱴᱟ ᱫᱷᱟᱹᱨᱛᱤ ᱨᱮ ᱡᱟᱦᱟᱸ ᱛᱤᱱᱟᱹᱜ ᱟᱹᱫᱤᱵᱟᱹᱥᱤ ᱞᱮᱠᱟᱛᱮ ᱠᱚ ᱞᱮᱠᱷᱟᱣ ᱟᱠᱟᱫ ᱵᱚᱱ ᱥᱮ ᱩᱯᱚᱡᱟᱹᱛᱤ ᱞᱮᱠᱟᱛᱮ ᱠᱚ ᱞᱮᱠᱷᱟᱣ ᱟᱠᱟᱫ ᱵᱚᱱ, ᱟᱵᱚᱭᱤᱡ ᱡᱚᱜᱚᱫᱤᱥ ᱢᱩᱨᱢᱩ ᱡᱟᱦᱟᱸ ᱞᱮᱠᱟ ᱵᱮᱠᱠᱷᱟᱭ ᱮᱢ ᱠᱮᱫ ᱛᱟᱵᱚᱱᱟ, ᱴᱷᱤᱠ ᱚᱱᱠᱟ ᱞᱮᱠᱟᱜᱮ ᱟᱵᱚ ᱥᱟᱸᱜᱮ ᱫᱤᱥᱚᱢ ᱨᱮ ᱢᱮᱱᱟᱜ ᱟᱠᱟᱫ ᱵᱚᱱᱟ, ᱮᱱᱠᱷᱟᱱ ᱟᱵᱚ ᱞᱟᱹᱜᱤᱫ ᱛᱮ ᱱᱤᱛ ᱦᱚᱸ ᱚᱠᱟᱴᱟᱜ ᱫᱤᱥᱚᱢ ᱨᱮᱦᱚᱸ ᱢᱤᱫᱴᱟᱝ ᱚᱱᱠᱟᱱ ᱡᱟᱭᱜᱟ ᱱᱤᱛ ᱫᱷᱟᱹᱵᱤᱡ ᱵᱟᱵᱚᱱ ᱧᱟᱢ ᱞᱮᱜᱼᱟ᱾ ᱟᱹᱰᱤᱜᱟᱱ ᱨᱟᱡᱽ ᱨᱮ ᱟᱵᱚ ᱫᱚ ᱡᱟᱯᱟᱜ ᱞᱮᱠᱟ ᱢᱮᱱᱟᱜ ᱟᱠᱟᱫ ᱵᱚᱱᱟ, ᱡᱟᱦᱟᱸ ᱞᱮᱠᱟ ᱫᱟᱨᱮ ᱨᱮ ᱫᱟᱨᱮ ᱡᱟᱯᱟᱜ ᱢᱮᱱᱛᱮ ᱢᱤᱫᱴᱟᱝ ᱡᱟᱦᱟᱸ ᱫᱟᱨᱮ ᱱᱟᱹᱲᱤᱜᱼᱟ, ᱚᱱᱟ ᱴᱟᱭᱤᱯ ᱟᱵᱚ ᱱᱚᱣᱟ ᱥᱚᱢᱟᱡᱽ ᱥᱮ ᱱᱚᱣᱟ ᱡᱟᱹᱛᱤ ᱨᱮᱱ ᱦᱚᱲ ᱱᱚᱣᱟ ᱫᱤᱥᱚᱢ ᱨᱮᱦᱚᱸ ᱚᱱᱠᱟ ᱜᱮ ᱢᱮᱱᱟᱜ ᱵᱚᱱᱟ᱾ ᱟᱨ ᱱᱚᱣᱟ ᱧᱮᱞ ᱠᱟᱛᱮ ᱜᱮ ᱟᱹᱰᱤᱜᱟᱱ ᱟᱵᱚᱨᱮᱱ ᱡᱟᱦᱟᱸ ᱛᱤᱱᱟᱹᱜ ᱜᱚᱢᱠᱮ ᱠᱚ ᱛᱟᱦᱮᱸ ᱠᱟᱱ, ᱱᱩᱠᱩ ᱠᱚ ᱱᱚᱣᱟ ᱤᱫᱤ ᱠᱟᱛᱮ ᱦᱚᱭᱛᱳ ᱠᱚ ᱪᱮᱥᱴᱟ ᱟᱠᱟᱫ ᱛᱟᱵᱚᱱ ᱨᱮᱦᱚᱸ, ᱟᱵᱚ ᱵᱷᱟᱨᱚᱛ ᱫᱤᱥᱚᱢ ᱨᱮ ᱢᱤᱫᱴᱟᱝ ᱨᱟᱡᱽ ᱠᱚ ᱮᱢ ᱟᱠᱟᱫ ᱵᱚᱱᱟ, ᱠᱤᱱᱛᱩ ᱚᱸᱰᱮ ᱦᱚᱸ ᱱᱤᱛ ᱦᱟᱹᱵᱤᱡ ᱛᱮ ᱡᱟᱦᱟᱸ ᱞᱮᱠᱟ ᱠᱟᱹᱢᱤ ᱦᱚᱨᱟ ᱚᱸᱰᱮ ᱧᱮᱞᱚᱜ ᱠᱟᱱᱟ ᱥᱮ ᱪᱟᱞᱟᱜ ᱠᱟᱱᱟ, ᱦᱚᱭᱛᱳ ᱫᱟᱨᱟᱭ ᱫᱤᱱ ᱨᱮ ᱱᱚᱣᱟ ᱦᱚᱸ ᱵᱟᱝ ᱛᱟᱦᱮᱱ ᱛᱟᱵᱚᱱᱟ, ᱱᱚᱣᱟ ᱦᱚᱸᱠᱚ ᱨᱮᱡ ᱵᱚᱱᱟ᱾ ᱱᱚᱣᱟ ᱮᱠᱫᱚᱢ ᱥᱟᱹᱨᱤ ᱠᱟᱛᱷᱟ ᱠᱟᱱᱟ᱾ ᱱᱤᱛ ᱦᱟᱹᱵᱤᱡ ᱡᱟᱦᱟᱸ ᱞᱮᱠᱟ ᱠᱚ ᱠᱟᱹᱢᱤ ᱠᱟᱱ ᱛᱟᱵᱚᱱᱟ ᱟᱵᱚᱨᱮᱱ ᱟᱹᱜᱩᱣᱟᱹᱱ ᱠᱚ, ᱵᱤᱵᱷᱤᱱᱱᱚ ᱥᱟᱢᱟᱡᱤᱠ ᱥᱚᱝᱜᱚᱴᱷᱚᱱ ᱥᱮ ᱡᱟᱦᱟᱸ ᱨᱟᱡᱽᱱᱳᱭᱛᱤᱠ ᱫᱚᱞ ᱠᱚ, ᱱᱚᱝᱠᱟ ᱤᱧᱟᱹᱜ ᱩᱭᱦᱟᱹᱨ ᱛᱮ ᱟᱵᱚ ᱞᱟᱹᱜᱤᱫ ᱛᱮ ᱢᱤᱫᱴᱟᱝ ᱨᱟᱡᱽ ᱯᱩᱨᱟᱹᱯᱩᱨᱤ ᱠᱚ ᱯᱨᱚᱛᱤᱥᱴᱷᱟ ᱫᱟᱲᱮᱭᱟᱜᱼᱟ, ᱱᱚᱝᱠᱟᱱᱟᱜ ᱩᱭᱦᱟᱹᱨ ᱥᱮ ᱪᱤᱱᱛᱟᱹ ᱵᱷᱟᱵᱽᱱᱟ ᱥᱟᱵ ᱠᱟᱛᱮ ᱦᱚᱭᱛᱳ ᱯᱷᱤᱞᱰ ᱨᱮ ᱟᱹᱣᱨᱤ ᱠᱚ ᱯᱷᱮᱰᱚᱜᱼᱟ ᱥᱮ ᱟᱹᱣᱨᱤ ᱠᱚ ᱟᱬᱜᱚᱱᱟ᱾ ᱛᱚ ᱱᱚᱝᱠᱟᱱ ᱪᱤᱱᱛᱟᱹ ᱫᱷᱟᱨᱟ ᱟᱛᱮ ᱡᱩᱫᱤ ᱟᱵᱚᱨᱮᱱ ᱟᱹᱜᱩᱣᱟᱹᱱ ᱠᱚ ᱨᱟᱡᱽᱱᱳᱭᱛᱤᱠ ᱵᱷᱟᱵᱽ ᱛᱮᱦᱚᱸ ᱥᱮ ᱥᱟᱢᱟᱡᱤᱠ ᱵᱷᱟᱵᱽ ᱛᱮᱦᱚᱸ ᱱᱤᱛ ᱦᱟᱹᱵᱤᱡ ᱵᱟᱠᱚ ᱪᱷᱩᱴᱟᱹᱣ ᱠᱟᱱᱟ᱾ ᱡᱩᱫᱤ ᱟᱵᱚ ᱵᱚᱱ ᱧᱮᱞ ᱠᱚᱣᱟ, ᱮᱴᱟᱜ ᱠᱟᱥᱴ ᱨᱮᱱ, ᱡᱟᱦᱟᱸ ᱫᱚ ᱱᱩᱠᱩ ᱦᱤᱱᱫᱩ ᱥᱚᱢᱟᱡᱽ ᱨᱮᱱ, ᱱᱩᱠᱩ ᱟᱹᱰᱤ ᱠᱚ ᱪᱮᱥᱴᱟ ᱟᱠᱟᱫᱼᱟ ᱡᱮ ᱱᱚᱣᱟ ᱵᱷᱟᱨᱚᱛ ᱫᱤᱥᱚᱢ ᱦᱤᱱᱫᱩ ᱨᱟᱥᱴᱨᱚ ᱢᱮᱱᱛᱮ ᱠᱚ ᱜᱷᱳᱥᱚᱱᱟᱭᱟ᱾ ᱚᱱᱟ ᱞᱟᱹᱜᱤᱫ ᱱᱩᱠᱩ ᱱᱚᱝᱠᱟ ᱠᱚ ᱪᱷᱩᱴᱟᱹᱣ ᱟᱠᱟᱱᱟ, ᱡᱟᱱ ᱯᱨᱟᱱ ᱫᱤᱭᱮ ᱱᱩᱠᱩ ᱚᱱᱟ ᱠᱟᱹᱢᱤ ᱦᱚᱨᱟ ᱨᱮ ᱞᱟᱜᱟᱣ ᱢᱮᱱᱟᱜ ᱟᱠᱟᱫ ᱠᱚᱣᱟ ᱡᱮ ᱫᱟᱨᱟᱭ ᱫᱤᱱ ᱨᱮ ᱟᱵᱚ ᱱᱚᱣᱟ ᱵᱷᱟᱨᱚᱛ ᱫᱤᱥᱚᱢ ᱦᱤᱱᱫᱩ ᱨᱟᱥᱴᱨᱚ ᱢᱮᱱᱛᱮ ᱵᱚᱱ ᱜᱷᱳᱥᱚᱱᱟ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱱᱩᱠᱩ ᱡᱟᱦᱟᱸ ᱛᱤᱱᱟᱹᱜ ᱠᱚ ᱠᱟᱹᱢᱤ ᱠᱟᱱᱟ, ᱱᱚᱰᱮ ᱢᱚᱱᱮ ᱦᱩᱭᱩᱜᱚᱜ ᱠᱟᱱᱟ ᱱᱩᱠᱩ ᱦᱚᱭᱛᱳ ᱚᱱᱟ ᱠᱚ ᱯᱩᱨᱟᱹᱣ ᱫᱟᱲᱮᱭᱟᱜᱼᱟ᱾ ᱠᱷᱟᱹᱞᱤ ᱵᱤᱡᱮᱯᱤ ᱥᱟᱶ ᱛᱮᱫᱚ ᱵᱟᱝᱟ, ᱱᱚᱰᱮ RSS ᱡᱟᱦᱟᱸ ᱢᱤᱫᱴᱟᱝ ᱫᱷᱚᱨᱢᱤᱭᱚ ᱥᱚᱝᱜᱚᱴᱷᱚᱱ ᱠᱟᱱ ᱛᱟᱠᱚᱣᱟ, ᱱᱩᱠᱩ ᱚᱱᱟᱨᱮ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱠᱤᱱᱛᱩ ᱱᱚᱣᱟ ᱪᱮᱛᱟᱱ ᱨᱮ ᱟᱨ ᱚᱠᱚᱭ ᱥᱚᱝᱜᱚᱴᱷᱚᱱ ᱦᱚᱸ, ᱟᱨᱦᱚᱸ ᱟᱹᱰᱤ ᱜᱟᱱ ᱥᱚᱝᱜᱚᱴᱷᱚᱱ ᱢᱮᱱᱟᱜ ᱟᱠᱟᱫ ᱠᱚᱣᱟ, ᱟᱹᱰᱤ ᱜᱟᱱ ᱨᱟᱡᱽᱱᱳᱭᱛᱤᱠ ᱫᱚᱞ ᱢᱮᱱᱟᱜ ᱟᱠᱟᱫ ᱠᱚᱣᱟ, ᱱᱚᱣᱟ ᱨᱮ ᱚᱠᱚᱭ ᱦᱚᱸ ᱵᱟᱠᱚ ᱵᱤᱨᱳᱫᱷᱮᱫ ᱠᱟᱱᱟ᱾ ᱱᱩᱠᱩ ᱡᱟᱦᱟᱸ ᱠᱟᱛᱷᱟ ᱠᱚ ᱢᱮᱱ ᱮᱫᱟ, ᱚᱱᱟ ᱵᱤᱨᱳᱫᱷ ᱨᱮ ᱪᱤᱞᱤ ᱨᱟᱡᱽᱱᱳᱭᱛᱤᱠ ᱫᱚᱞ ᱦᱚᱸ ᱵᱟᱹᱱᱩᱜ ᱟᱠᱟᱫ ᱠᱚᱣᱟ ᱮᱢᱟᱱ᱾ ᱟᱵᱚ ᱟᱹᱫᱤᱵᱟᱹᱥᱤ ᱠᱚ ᱪᱮᱛᱟᱱ ᱨᱮ ᱟᱵᱚ ᱛᱟᱞᱟ ᱠᱷᱚᱱ ᱜᱮ ᱢᱤᱫᱴᱟᱝ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱟᱛᱷᱟᱭ ᱞᱟᱹᱞᱟᱹᱭ ᱠᱟᱱᱟ ᱡᱮ ᱡᱷᱟᱲᱠᱷᱚᱸᱰ ᱨᱮ ᱥᱟᱱᱛᱟᱞᱤ ᱨᱟᱡᱽᱵᱷᱟᱥᱟ ᱦᱩᱭᱩᱜ ᱢᱟ, ᱡᱮᱦᱮᱛᱩ ᱥᱟᱱᱛᱟᱞ ᱠᱚ ᱞᱟᱹᱜᱤᱫ ᱱᱚᱣᱟ ᱠᱚ ᱦᱟᱹᱴᱤᱧ ᱠᱮᱜᱼᱟ᱾ ᱱᱚᱰᱮ ᱟᱹᱰᱤ ᱜᱟᱱ ᱟᱵᱚ ᱟᱹᱫᱤᱵᱟᱹᱥᱤ ᱠᱚ ᱢᱩᱫᱽ ᱠᱷᱚᱱ ᱜᱮ ᱱᱚᱰᱮ ᱚᱱᱟ ᱵᱤᱨᱳᱫᱷ ᱠᱚ ᱫᱷᱩᱨᱟᱹᱣ ᱠᱟᱱᱟ᱾ ᱛᱚ ᱱᱚᱜᱼᱚ ᱱᱚᱰᱮ ᱟᱵᱚ ᱵᱚᱱ ᱛᱟᱭᱚᱢᱚᱜ ᱠᱟᱱᱟ᱾ ᱟᱵᱚᱨᱮᱱ ᱨᱟᱡᱽᱱᱳᱭᱛᱤᱠ ᱵᱷᱟᱵᱽᱛᱮ ᱡᱟᱦᱟᱸᱭ ᱱᱮᱛᱟ ᱠᱚᱠᱚ ᱥᱟᱢᱟᱝ ᱠᱟᱱ ᱛᱟᱵᱚᱱᱟ, ᱱᱩᱠᱩ ᱦᱚᱸ ᱚᱱᱟ ᱵᱟᱠᱚ ᱩᱭᱦᱟᱹᱨ ᱫᱟᱲᱮᱭᱟᱜ ᱠᱟᱱᱟ᱾ ᱥᱮ ᱚᱱᱟ ᱢᱚᱱᱳᱵᱷᱟᱵ ᱜᱮᱛᱮ ᱱᱩᱠᱩ ᱠᱷᱚᱢᱚᱛᱟ ᱨᱮ ᱱᱤᱛ ᱦᱚᱸ ᱵᱟᱠᱚ ᱥᱮᱴᱮᱨ ᱫᱟᱲᱮ ᱠᱟᱣᱫᱟ ᱡᱮ ᱟᱵᱚ ᱟᱹᱫᱤᱵᱟᱹᱥᱤ ᱠᱚ ᱞᱟᱹᱜᱤᱫ ᱛᱮ ᱱᱚᱣᱟ ᱢᱤᱫᱴᱟᱝ ᱮᱠᱫᱚᱢ ᱠᱮᱴᱮᱡ ᱥᱟᱺᱦᱤᱡ ᱟᱵᱚ ᱞᱟᱹᱜᱤᱫ ᱵᱚᱱ ᱯᱨᱚᱛᱤᱥᱴᱷᱟᱭ ᱢᱟ᱾ ᱱᱚᱣᱟ ᱩᱭᱦᱟᱹᱨ ᱱᱩᱠᱩ ᱴᱷᱮᱱ ᱦᱚᱸ ᱚᱱᱟ ᱫᱟᱲᱮ ᱦᱚᱭᱛᱳ ᱵᱟᱹᱱᱩᱜᱼᱟ᱾ ᱠᱟᱨᱚᱱ ᱟᱹᱫᱤᱵᱟᱹᱥᱤ ᱠᱚ ᱢᱩᱫᱽ ᱠᱷᱚᱱ ᱚᱱᱠᱟᱱ ᱞᱤᱰᱟᱨ ᱥᱮ ᱚᱱᱠᱟᱱ ᱱᱮᱛᱟ ᱱᱤᱛ ᱦᱚᱸ ᱵᱟᱠᱚ ᱥᱮᱴᱮᱨ ᱫᱟᱲᱮ ᱠᱟᱣᱫᱟ᱾ ᱚᱱᱟ ᱠᱷᱟᱹᱛᱤᱨ ᱢᱮᱱᱟᱜ ᱠᱚᱣᱟ ᱟᱹᱰᱤ ᱥᱟᱸᱜᱮ ᱥᱟᱸᱜᱮ ᱱᱮᱛᱟ ᱟᱵᱚᱨᱮᱱ ᱥᱚᱨᱠᱟᱨ ᱨᱮ ᱢᱮᱱᱟᱜ ᱠᱚᱣᱟ᱾ ᱮᱠᱫᱚᱢ ᱵᱚᱨᱛᱚᱢᱟᱱ ᱡᱩᱫᱤ ᱵᱚᱱ ᱧᱮᱞᱟ, ᱵᱷᱟᱨᱚᱛ ᱫᱤᱥᱚᱢ ᱨᱮᱭᱟᱜ ᱴᱚᱯ ᱢᱳᱥᱴ ᱨᱮ ᱢᱤᱫ ᱡᱟᱦᱟᱸ ᱡᱟᱭᱜᱟ ᱢᱮᱱᱟᱜᱼᱟ, ᱚᱸᱰᱮ ᱦᱚᱸᱠᱚ ᱥᱮᱴᱮᱨ ᱟᱠᱟᱱᱟ᱾ ᱠᱤᱱᱛᱩ ᱩᱱᱠᱩ ᱫᱚ ᱜᱩᱛᱤ ᱠᱟᱹᱲᱢᱤ ᱞᱮᱠᱟᱜᱮ ᱚᱱᱟ ᱡᱟᱭᱜᱟ ᱠᱚᱨᱮ ᱦᱚᱸ ᱢᱮᱱᱟᱜ ᱟᱠᱟᱫ ᱠᱚᱣᱟ᱾ ᱢᱟᱱᱮ ᱢᱟᱦᱟᱡᱚᱱ ᱡᱟᱭ ᱟᱹᱪᱩ ᱠᱚᱣᱟ, ᱡᱟᱭ ᱠᱟᱹᱢᱤ ᱦᱚᱪᱚ ᱠᱚᱣᱟ, ᱚᱱᱠᱟ ᱞᱮᱠᱟ ᱱᱩᱠᱩ ᱠᱚ ᱠᱟᱹᱢᱤ ᱠᱟᱱ ᱛᱟᱵᱚᱱᱟ᱾ ᱟᱠᱚ ᱞᱮᱠᱟ ᱛᱮᱫᱚ ᱠᱟᱛᱷᱟ ᱵᱟᱠᱚ ᱥᱟᱢᱟᱝ ᱫᱟᱲᱮᱭᱟᱜᱼᱟ᱾ ᱟᱹᱰᱤᱜᱟᱱ ᱱᱮᱛᱟ ᱠᱚ ᱩᱰᱩᱠᱚᱜ ᱠᱟᱱ ᱛᱟᱵᱚᱱᱟ, ᱮᱱᱠᱷᱟᱱ ᱱᱩᱠᱩ ᱫᱚ ᱡᱚᱛᱚ ᱳᱭ ᱯᱟᱹᱴ ᱞᱮᱠᱟ ᱠᱚ ᱠᱟᱹᱢᱤᱭᱟ᱾ ᱟᱹᱫᱤᱵᱟᱹᱥᱤ ᱞᱟᱹᱜᱤᱫ ᱛᱮ ᱟᱠᱚ ᱡᱳᱨ ᱠᱟᱛᱮ ᱵᱟᱝ ᱫᱚ ᱵᱤᱫᱷᱟᱱ ᱥᱚᱵᱷᱟ ᱨᱮ, ᱵᱟᱝ ᱫᱚ ᱯᱟᱨᱞᱟᱢᱮᱱᱴ ᱨᱮ ᱠᱟᱛᱷᱟ ᱜᱮ ᱵᱟᱝ ᱠᱚ ᱥᱟᱢᱟᱝ ᱫᱟᱲᱮᱭᱟᱜ ᱠᱟᱱᱟ᱾ ᱛᱚ ᱱᱚᱜᱼᱚ ᱱᱚᱰᱮ ᱟᱵᱚ ᱢᱟᱨ ᱵᱚᱱ ᱡᱚᱢᱮᱜᱼᱟ᱾ ᱟᱵᱚᱣᱟᱜ ᱥᱚᱢᱟᱡᱽ ᱞᱟᱹᱜᱤᱫ ᱛᱮ, ᱟᱵᱚᱣᱟᱜ ᱡᱟᱹᱛᱤ ᱞᱟᱹᱜᱤᱫ ᱛᱮ, ᱢᱟᱱᱮ ᱥᱚᱢᱟᱡᱽ ᱫᱚᱨᱚᱫᱤ ᱥᱮ ᱡᱟᱹᱛᱤ ᱫᱚᱨᱚᱫᱤ ᱱᱮᱛᱟ ᱱᱤᱛ ᱦᱚᱸ ᱟᱵᱚ ᱥᱟᱢᱟᱝ ᱨᱮ ᱵᱟᱠᱚ ᱛᱮᱭᱟᱨ ᱟᱠᱟᱱᱟ᱾ ᱢᱮᱱᱟᱜ ᱠᱚᱜᱮᱭᱟ, ᱮᱴᱟᱜ ᱠᱚ ᱥᱮᱫ ᱨᱮ ᱢᱮᱱᱟᱜ ᱠᱚᱣᱟ, ᱡᱟᱦᱟᱸᱭ ᱫᱚ ᱠᱷᱚᱢᱚᱛᱟ ᱨᱮ ᱵᱟᱹᱱᱩᱜ ᱟᱠᱟᱫ ᱠᱚᱣᱟ, ᱱᱚᱝᱠᱟᱱ ᱠᱚ ᱵᱟᱨᱦᱮ ᱨᱮᱠᱚ ᱢᱮᱱᱮᱫ ᱛᱟᱵᱚᱱᱟ᱾ ᱟᱵᱚ ᱥᱟᱞᱠᱷᱟᱱ ᱢᱩᱨᱢᱩ ᱵᱚᱱ ᱧᱮᱞ ᱟᱠᱟᱫᱮᱭᱟ, ᱵᱟᱨ ᱵᱟᱨ ᱱᱚᱣᱟ ᱠᱟᱛᱷᱟᱭ ᱞᱟᱹᱭ ᱟᱠᱟᱫᱼᱟ᱾ ᱮᱱᱠᱷᱟᱱ ᱩᱱᱤ ᱫᱚ ᱠᱳᱱᱳ ᱠᱷᱚᱢᱚᱛᱟ ᱨᱮ ᱵᱟᱹᱱᱩᱜ ᱟᱠᱟᱫᱮᱭᱟ᱾ ᱚᱱᱟᱛᱮ ᱩᱱᱤ ᱚᱱᱟ ᱠᱟᱛᱷᱟᱭ ᱢᱮᱱ ᱫᱟᱲᱮᱭᱟᱜ ᱠᱟᱱ ᱥᱮ ᱢᱮᱱᱮᱫ ᱠᱟᱱᱟᱭ᱾ ᱟᱫᱚ ᱱᱚᱜᱼᱚ ᱱᱚᱣᱟ ᱩᱭᱦᱟᱹᱨ ᱥᱮ ᱱᱚᱣᱟ ᱪᱤᱱᱛᱟᱹ ᱛᱤᱱᱟᱹᱜ ᱫᱤᱱ ᱟᱵᱚᱨᱮᱱ ᱱᱮᱛᱟ ᱠᱚᱣᱟᱜ ᱵᱚᱦᱚᱜ ᱨᱮ ᱥᱮ ᱡᱟᱦᱟᱸ ᱟᱹᱜᱩᱣᱟᱹᱱ ᱠᱚ ᱨᱟᱡᱽᱱᱳᱭᱛᱤᱠ ᱵᱷᱟᱵᱽᱛᱮ ᱟᱨ ᱥᱟᱢᱟᱡᱤᱠ ᱵᱷᱟᱵᱽᱛᱮ ᱡᱟᱦᱟᱸᱭ ᱠᱚᱠᱚ ᱟᱹᱭᱩᱨᱤᱭᱟᱹ ᱢᱮᱱᱟᱜ ᱠᱚᱣᱟ, ᱡᱟᱦᱟᱸᱭ ᱠᱚ ᱟᱵᱚ ᱠᱚ ᱟᱹᱭᱩᱨ ᱟᱠᱟᱫ ᱵᱚᱱᱟ, ᱩᱱᱠᱩ ᱠᱚᱣᱟᱜ ᱩᱭᱦᱟᱹᱨ ᱵᱷᱟᱵᱽᱱᱟ ᱡᱩᱫᱤ ᱚᱱᱠᱟ ᱵᱟᱝ ᱦᱩᱭᱩᱜᱼᱟ, ᱛᱟᱦᱚᱞᱮ ᱠᱷᱟᱱ ᱫᱚ ᱱᱚᱣᱟ ᱛᱤᱥ ᱦᱚᱸ ᱥᱚᱢᱵᱷᱚᱵ ᱵᱟᱝ ᱠᱟᱱᱟ᱾ ᱟᱵᱚ ᱵᱚᱱ ᱟᱥᱚᱜᱼᱟ, ᱥᱟᱸᱜᱮ ᱱᱮᱛᱟ ᱱᱤᱛ ᱦᱚᱸ ᱢᱮᱱᱟᱜ ᱟᱠᱟᱫ ᱠᱚᱣᱟ, ᱠᱟᱹᱢᱤ ᱠᱟᱱᱟ ᱠᱚ ᱯᱷᱤᱞᱰ ᱨᱮ, ᱱᱩᱠᱩ ᱡᱟᱛᱮ ᱚᱱᱠᱟᱱ ᱩᱭᱦᱟᱹᱨ ᱠᱚ ᱟᱹᱜᱩᱭ ᱢᱟ ᱟᱵᱚ ᱞᱟᱹᱜᱤᱫ ᱛᱮ᱾ ᱫᱷᱟᱹᱨᱛᱤ ᱨᱮ ᱟᱨ ᱮᱴᱟᱜ ᱨᱮᱦᱚᱸ ᱚᱠᱟ ᱡᱟᱭᱜᱟ ᱦᱚᱸ ᱡᱩᱫᱤ ᱵᱟᱵᱚᱱ ᱧᱟᱢᱟ, ᱵᱷᱟᱨᱚᱛ ᱫᱤᱥᱚᱢ ᱨᱮᱭᱟᱜ ᱡᱷᱟᱲᱠᱷᱚᱸᱰ ᱢᱮᱱᱛᱮ ᱡᱟᱦᱟᱸ ᱨᱟᱡᱽᱡᱚ ᱟᱵᱚ ᱠᱚ ᱮᱢ ᱟᱠᱟᱫ ᱵᱚᱱᱟ, ᱦᱟᱹᱴᱤᱧ ᱟᱠᱟᱫ ᱵᱚᱱᱟ, ᱛᱚ ᱱᱚᱰᱮ ᱡᱟᱛᱮ ᱟᱵᱚ ᱟᱹᱫᱤᱵᱟᱹᱥᱤ ᱞᱮᱠᱟᱛᱮ ᱟᱵᱚᱣᱟᱜ ᱡᱟᱦᱟᱸ ᱛᱤᱱᱟᱹᱜ ᱠᱟᱹᱢᱤ ᱦᱚᱨᱟ ᱠᱚ ᱢᱮᱱᱟᱜᱼᱟ, ᱵᱷᱟᱥᱟ ᱠᱷᱚᱱ ᱮᱦᱚᱵ ᱠᱟᱛᱮ, ᱫᱷᱚᱨᱚᱢ ᱠᱷᱚᱱ ᱮᱦᱚᱵ ᱠᱟᱛᱮ, ᱥᱟᱱᱟᱢ ᱞᱮᱠᱟᱱᱟᱜ ᱡᱩᱫᱤ ᱚᱸᱰᱮ ᱵᱚᱱ ᱞᱟᱹᱜᱩ ᱦᱚᱪᱚ ᱫᱟᱲᱮᱭᱟᱜᱼᱟ, ᱮᱱᱠᱷᱟᱱ ᱜᱮ ᱚᱱᱟ ᱥᱚᱢᱵᱷᱚᱵᱚᱜᱼᱟ᱾ ᱛᱚ ᱱᱚᱣᱟ ᱞᱟᱹᱜᱤᱫ ᱛᱮ ᱟᱵᱚᱨᱮᱱ ᱡᱟᱦᱟᱸ ᱟᱹᱜᱩᱣᱟᱹᱱ ᱠᱚ ᱢᱮᱱᱟᱜ ᱠᱚᱣᱟ, ᱱᱩᱠᱩ ᱡᱚᱛᱚ ᱦᱚᱲ ᱡᱩᱫᱤ ᱱᱚᱝᱠᱟᱱᱟᱜ ᱠᱟᱛᱷᱟ ᱩᱭᱦᱟᱹᱨ ᱠᱚ ᱟᱹᱜᱩᱭᱟ, ᱵᱤᱪᱟᱹᱨ ᱠᱚ ᱵᱚᱫᱚᱞ ᱛᱟᱠᱚᱣᱟ, ᱠᱷᱟᱹᱞᱤ ᱟᱠᱚᱣᱟᱜ ᱠᱩᱨᱥᱤ ᱞᱟᱹᱜᱤᱫ ᱫᱚ ᱵᱟᱝᱟ, ᱟᱵᱚᱣᱟᱜ ᱡᱟᱹᱛᱤ ᱞᱟᱹᱜᱤᱫ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱚᱥᱛᱤᱛᱛᱚ ᱵᱟᱧᱪᱟᱣ ᱫᱚᱦᱚᱭ ᱞᱟᱹᱜᱤᱫ ᱪᱤᱱᱛᱟᱹ ᱵᱷᱟᱵᱽᱱᱟ ᱠᱚ ᱟᱹᱜᱩᱭ ᱢᱟ᱾ ᱛᱚᱵᱮ ᱜᱮ ᱚᱱᱟ ᱥᱚᱢᱵᱷᱚᱵᱚᱜ ᱛᱟᱵᱚᱱᱟ, ᱟᱨ ᱵᱟᱝᱠᱷᱟᱱ ᱫᱚ ᱵᱟᱝᱟ᱾ ᱛᱚ ᱤᱧ ᱱᱮᱦᱚᱨᱤᱧ ᱫᱚᱦᱚᱭᱟ ᱥᱟᱱᱟᱢ ᱠᱚᱴᱷᱮᱱ, ᱟᱨ ᱱᱚᱣᱟ ᱵᱤᱪᱟᱹᱨ ᱩᱱᱠᱩ ᱠᱚ ᱵᱚᱫᱚᱞᱟ, ᱟᱨ ᱟᱵᱚ ᱱᱤᱥᱪᱚᱭ ᱢᱤᱫ ᱫᱤᱱ ᱢᱤᱫᱴᱟᱝ ᱱᱚᱣᱟ ᱨᱟᱡᱽ ᱨᱮ ᱟᱵᱚ ᱞᱮᱠᱟᱛᱮ ᱟᱵᱚ ᱵᱚᱱ ᱠᱟᱹᱢᱤ, ᱟᱵᱚᱣᱟᱜ ᱡᱚᱛᱚ ᱠᱟᱹᱢᱤ ᱦᱚᱨᱟ ᱵᱚᱱ ᱠᱟᱹᱢᱤ ᱫᱟᱲᱮᱭᱟᱜᱼᱟ᱾ ᱡᱮᱢᱚᱱ ᱵᱮᱝᱜᱚᱞ ᱨᱮ ᱵᱟᱝᱜᱟᱞᱤ ᱠᱚ ᱡᱟᱦᱟᱸ ᱞᱮᱠᱟ ᱠᱚ ᱯᱚᱨᱤᱪᱟᱞᱚᱱᱟᱭᱮᱫ ᱠᱟᱱᱟ, ᱩᱲᱤᱥᱥᱟ ᱨᱮ ᱩᱲᱤᱭᱟᱹ ᱠᱚ ᱡᱟᱦᱟᱸ ᱞᱮᱠᱟ ᱠᱚ ᱯᱚᱨᱤᱪᱟᱞᱚᱱᱟᱭᱮᱫ ᱠᱟᱱᱟ, ᱟᱥᱟᱢ ᱨᱮ ᱚᱥᱚᱢᱤᱥ ᱠᱚ ᱡᱟᱦᱟᱸ ᱞᱮᱠᱟ ᱠᱚ ᱯᱚᱨᱤᱪᱟᱞᱚᱱᱟᱭᱮᱫᱼᱟ, ᱵᱤᱦᱟᱨ ᱨᱮ ᱵᱤᱦᱟᱨᱤ ᱠᱚ ᱡᱟᱦᱟᱸ ᱞᱮᱠᱟ ᱠᱚ ᱯᱚᱨᱤᱪᱟᱞᱚᱱᱟ ᱫᱟᱲᱮᱭᱟᱜ ᱠᱟᱱᱟ, ᱚᱱᱠᱟᱜᱮ ᱡᱷᱟᱲᱠᱷᱚᱸᱰ ᱨᱮ ᱟᱵᱚ ᱡᱷᱟᱲᱠᱷᱚᱸᱰᱤ, ᱢᱟᱱᱮ ᱟᱹᱫᱤᱵᱟᱹᱥᱤ ᱠᱚ ᱚᱱᱠᱟ ᱵᱚᱱ ᱯᱚᱨᱤᱪᱟᱞᱚᱱᱟ ᱫᱟᱲᱮᱭᱟᱜᱼᱟ᱾ ᱛᱚᱵᱮ ᱜᱮ ᱱᱟᱦᱟᱜ ᱟᱵᱚ ᱚᱱᱟ ᱡᱟᱭᱜᱟ ᱵᱚᱱ ᱧᱟᱢ ᱫᱟᱲᱮᱭᱟᱜᱼᱟ ᱯᱚᱨᱤᱯᱩᱨᱱᱚ, ᱩᱱᱫᱤᱱ ᱟᱵᱚᱣᱟᱜ ᱠᱩᱠᱢᱩ ᱯᱩᱨᱟᱹᱜᱼᱟ᱾ ᱛᱚ ᱴᱷᱤᱠ ᱜᱮᱭᱟ, ᱢᱟ ᱱᱤᱭᱟᱹ ᱠᱚ ᱞᱟᱹᱭ ᱠᱟᱛᱮ ᱜᱮ ᱤᱧᱟᱹᱜ ᱠᱟᱛᱷᱟ ᱱᱚᱰᱮ ᱜᱮᱧ ᱢᱩᱪᱟᱹᱫᱮᱫ ᱠᱟᱱᱟ᱾ ᱢᱟ ᱫᱚᱦᱲᱟ ᱛᱮ ᱥᱟᱱᱟᱢ ᱠᱚ ᱜᱩᱱᱢᱟᱱ ᱥᱟᱨᱦᱟᱣ ᱟᱨ ᱡᱚᱦᱟᱨ᱾ ᱵᱤᱵᱷᱩᱛᱤ ᱴᱩᱰᱩ ᱜᱚᱢᱠᱮ ᱟᱹᱰᱤ ᱱᱟᱯᱟᱭ ᱩᱭᱦᱟᱹᱨ ᱟᱵᱚ ᱛᱟᱞᱟᱨᱮ ᱥᱟᱵ ᱨᱟᱠᱟᱵ ᱠᱮᱫᱟ, ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱱᱤᱛᱚᱜ ᱫᱚᱧ ᱪᱟᱞᱟᱜ ᱠᱟᱱᱟ ᱢᱟᱱᱚᱛᱟᱱ ᱥᱩᱵᱷᱟᱥ ᱪᱚᱱᱫᱨᱚ ᱢᱟᱱᱰᱤ ᱜᱚᱢᱠᱮ ᱴᱷᱮᱱ᱾ ᱟᱪᱪᱷᱟ ᱢᱟᱱᱰᱤ ᱜᱚᱢᱠᱮ, ᱵᱷᱟᱨᱚᱛ ᱫᱤᱥᱚᱢ ᱨᱮ ᱢᱮᱱᱟᱜ ᱡᱷᱟᱲᱠᱷᱚᱸᱰ ᱨᱟᱡᱽ ᱥᱮ ᱥᱟᱱᱛᱟᱲ ᱯᱟᱨᱜᱟᱱᱟ ᱨᱮ ᱠᱟᱛᱷᱟ ᱠᱚ ᱱᱚᱝᱠᱟ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱵᱟᱝᱢᱟ ᱢᱩᱥᱞᱟᱹ ᱜᱮᱠᱚ ᱢᱟᱹᱡᱷᱤᱜ ᱠᱟᱱᱟ, ᱢᱩᱥᱞᱟᱹ ᱜᱮᱠᱚ ᱱᱟᱭᱠᱮᱜ ᱠᱟᱱᱟ, ᱚᱱᱟ ᱤᱫᱤ ᱠᱟᱛᱮ ᱪᱮᱫ ᱵᱮᱱ ᱞᱟᱹᱭᱟ? ᱡᱚᱦᱟᱨ ᱜᱮ ᱥᱟᱱᱟᱢ ᱠᱚ ᱢᱟ ᱱᱚᱣᱟ ᱥᱚᱜ ᱟᱠᱷᱲᱟ ᱨᱮ᱾ ᱟᱫᱚ ᱟᱵᱚ ᱥᱟᱱᱛᱟᱲ ᱯᱟᱨᱜᱟᱱᱟ ᱡᱷᱟᱲᱠᱷᱚᱸᱰ ᱫᱤᱥᱚᱢ ᱡᱟᱦᱟᱸ ᱛᱟᱵᱚ, ᱚᱸᱰᱮ ᱡᱟᱦᱟᱸ ᱠᱟᱛᱷᱟ ᱟᱵᱚ ᱱᱚᱜᱼᱚᱭ ᱵᱚ ᱟᱸᱡᱚᱢ ᱛᱤᱭᱳᱜ ᱮᱜᱼᱟ ᱡᱮ ᱢᱩᱥᱞᱟᱹ ᱠᱚ ᱢᱟᱹᱡᱷᱤᱜ ᱠᱟᱱᱟ, ᱢᱩᱥᱞᱟᱹ ᱠᱚ ᱱᱟᱭᱠᱮᱜ ᱠᱟᱱᱟ᱾ ᱟᱫᱚ ᱱᱚᱣᱟ ᱠᱟᱛᱷᱟ ᱛᱤᱱᱟᱹᱜ ᱥᱟᱹᱨᱤᱭᱟ ᱥᱮ ᱮᱲᱮᱭᱟ, ᱱᱚᱣᱟ ᱫᱚ ᱦᱟᱸᱜ ᱯᱚᱨᱤᱥᱠᱟᱨ ᱥᱟᱺᱦᱤᱡ ᱟᱯᱱᱟᱨᱟᱜ ᱢᱚᱱᱮ ᱨᱮᱫᱚ ᱵᱟᱭ ᱜᱚᱴᱟᱜ ᱠᱟᱱᱟ᱾ ᱠᱟᱨᱚᱱ ᱥᱟᱱᱛᱟᱲ ᱥᱟᱶᱛᱟ ᱨᱮᱫᱚ ᱢᱟᱹᱡᱷᱤ ᱟᱨ ᱱᱟᱭᱠᱮ ᱫᱚ ᱥᱟᱱᱛᱟᱲ ᱠᱚ ᱜᱮᱠᱚ ᱦᱩᱭᱩᱜᱼᱟ᱾ ᱟᱫᱚ ᱱᱚᱣᱟ ᱵᱟᱝ ᱠᱟᱛᱮ ᱡᱩᱫᱤ ᱚᱸᱰᱮ ᱢᱩᱥᱞᱟᱹ ᱠᱚ ᱱᱟᱭᱠᱮᱜ ᱠᱟᱱᱟ, ᱢᱟᱹᱡᱷᱤᱜ ᱠᱟᱱᱟ, ᱱᱚᱣᱟ ᱫᱚ ᱥᱟᱱᱛᱟᱲ ᱥᱟᱶᱛᱟ ᱨᱮᱭᱟᱜ ᱩᱯᱨᱩᱢ ᱫᱚ ᱵᱟᱝ ᱠᱟᱱᱟ᱾ ᱟᱨ ᱱᱚᱝᱠᱟᱱᱟᱜ ᱠᱟᱹᱢᱤ ᱦᱚᱨᱟ ᱡᱩᱫᱤ ᱚᱸᱰᱮ ᱦᱩᱭᱩᱜᱚᱜ ᱠᱟᱱᱟ, ᱱᱚᱣᱟ ᱫᱚ ᱟᱵᱚ ᱥᱟᱱᱛᱟᱲ ᱞᱟᱹᱜᱤᱫ ᱛᱮ, ᱟᱵᱚ ᱟᱹᱫᱤᱵᱟᱹᱥᱤ ᱞᱟᱹᱜᱤᱫ ᱛᱮ ᱟᱹᱰᱤ ᱜᱮ ᱵᱟᱹᱲᱤᱡ ᱢᱤᱫᱴᱮᱱ ᱠᱟᱹᱢᱤ ᱦᱚᱨᱟ ᱠᱟᱱᱟ᱾ ᱟᱨ ᱟᱵᱚᱱᱟᱜ ᱚᱥᱛᱤᱛᱛᱚ, ᱟᱵᱚᱱᱟᱜ ᱡᱟᱹᱛᱤᱭᱟᱹᱨᱤ ᱩᱯᱨᱩᱢ ᱟᱫᱚᱜ ᱨᱮᱱᱟᱜ ᱜᱮ ᱢᱤᱫ ᱥᱚᱲᱚᱡᱚᱱᱛᱨᱚ᱾ ᱟᱫᱚ ᱟᱵᱚ ᱥᱟᱱᱛᱟᱲ ᱠᱚᱣᱟᱜ ᱡᱟᱦᱟᱸ ᱥᱚᱥᱟᱥᱚᱱ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ, ᱛᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱵᱚ ᱱᱤᱛᱚᱜ ᱟᱵᱚ ᱱᱚᱣᱟ ᱵᱷᱟᱨᱚᱛ ᱫᱤᱥᱚᱢ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱟᱨᱦᱚᱸ ᱟᱹᱰᱤ ᱜᱚᱴᱟᱝ ᱱᱚᱝᱠᱟ ᱢᱟᱹᱡᱷᱤ ᱯᱟᱨᱜᱟᱱᱟ ᱧᱩᱛᱩᱢ ᱛᱮ ᱥᱟᱶᱛᱟ ᱛᱟᱞᱟᱨᱮ ᱥᱚᱝᱜᱚᱴᱷᱚᱱ ᱵᱮᱨᱮᱫ ᱟᱠᱟᱫᱼᱟ᱾ ᱛᱚ ᱱᱚᱰᱮ ᱟᱹᱰᱤ ᱩᱛᱟᱹᱨ ᱫᱤᱥᱚᱢ ᱯᱟᱨᱜᱟᱱᱟ, ᱫᱤᱥᱚᱢ ᱢᱟᱹᱡᱷᱤ, ᱱᱩᱠᱩ ᱠᱚ ᱢᱮᱱᱟᱜ ᱠᱚᱣᱟ᱾ ᱟᱫᱚ ᱱᱩᱠᱩ ᱠᱚ ᱱᱚᱣᱟ ᱵᱤᱥᱚᱭ ᱪᱮᱛᱟᱱ ᱨᱮ ᱟᱵᱚ ᱥᱟᱢᱟᱡᱤᱠ ᱞᱮᱠᱟᱛᱮ ᱪᱮᱫ ᱦᱚᱸ ᱚᱱᱠᱟᱱᱟᱜ ᱠᱳᱱᱳ ᱥᱴᱮᱯ ᱥᱮ ᱠᱟᱹᱢᱤ ᱦᱚᱨᱟ ᱱᱤᱛᱚᱜ ᱫᱷᱟᱹᱵᱤᱡ ᱛᱮ ᱥᱟᱵ ᱟᱠᱟᱫᱟ ᱠᱚ ᱢᱮᱱᱛᱮ ᱵᱟᱭ ᱧᱮᱞᱚᱜᱚᱜᱼᱟ᱾ ᱟᱨ ᱱᱚᱝᱠᱟᱱᱟᱜ ᱠᱷᱮᱛᱨᱚ ᱨᱮ ᱟᱵᱚ ᱡᱩᱫᱤ ᱥᱟᱹᱨᱤᱜᱮ ᱟᱵᱚᱨᱮᱱ ᱛᱤᱞᱠᱟᱹ ᱢᱩᱨᱢᱩ, ᱵᱤᱨ ᱵᱟᱱᱴᱟ ᱥᱤᱫᱩ ᱢᱩᱨᱢᱩ, ᱠᱟᱹᱱᱦᱩ ᱢᱩᱨᱢᱩ ᱥᱟᱶᱛᱮ ᱟᱵᱚ ᱟᱹᱫᱤᱵᱟᱹᱥᱤ ᱠᱚᱭᱤᱡ ᱯᱟᱹᱨᱥᱤ ᱥᱤᱧ ᱪᱟᱸᱫᱚ ᱚᱞ ᱜᱩᱨᱩ ᱠᱚ, ᱱᱩᱠᱩ ᱠᱚ ᱟᱵᱚᱨᱮᱱ ᱦᱟᱯᱲᱟᱢ ᱠᱚ ᱞᱮᱠᱟᱛᱮ ᱡᱩᱫᱤ ᱵᱚ ᱩᱭᱦᱟᱹᱨᱮᱫ ᱠᱚᱣᱟ, ᱢᱟᱱᱟᱣᱮᱫ ᱠᱚᱣᱟ᱾ ᱛᱟᱦᱞᱮ ᱱᱚᱜᱼᱚ ᱱᱚᱝᱠᱟᱱᱟᱜ ᱡᱟᱦᱟᱸ ᱠᱟᱹᱢᱤ ᱦᱚᱨᱟ ᱠᱚ ᱦᱩᱭᱩᱜ ᱠᱟᱱᱟ ᱥᱟᱶᱛᱟ ᱛᱟᱞᱟᱨᱮ, ᱱᱚᱣᱟ ᱠᱚ ᱞᱟᱹᱜᱤᱫ ᱛᱮ ᱟᱹᱰᱤ ᱠᱮᱴᱮᱡ ᱢᱤᱫᱴᱮᱱ ᱥᱟᱢᱟᱡᱤᱠ ᱡᱟᱦᱟᱸ ᱴᱚᱴᱷᱟ ᱠᱚᱨᱮ ᱥᱮ ᱥᱟᱱᱛᱟᱲ ᱯᱟᱨᱜᱟᱱᱟ ᱡᱩᱫᱤ ᱱᱚᱝᱠᱟᱱᱟᱜ ᱠᱟᱹᱢᱤ ᱦᱚᱨᱟ ᱦᱩᱭᱩᱜ ᱠᱟᱱᱟ ᱡᱮ ᱱᱩᱠᱩ ᱱᱟᱭᱠᱮ ᱟᱨ ᱢᱟᱹᱡᱷᱤ ᱞᱮᱠᱟᱛᱮ ᱟᱵᱚᱱᱟᱜ ᱚᱱᱟ ᱡᱟᱭᱜᱟ ᱨᱮᱠᱚ ᱫᱩᱲᱩᱵ ᱠᱟᱱᱟ, ᱱᱚᱣᱟ ᱪᱮᱛᱟᱱ ᱨᱮ ᱚᱱᱟ ᱮᱞᱟᱠᱟ ᱨᱮᱱ ᱟᱵᱚ ᱱᱩᱠᱩ ᱥᱟᱱᱛᱟᱲ ᱠᱚ ᱟᱛᱮ ᱢᱤᱫᱴᱮᱱ ᱢᱟᱨᱟᱝ ᱫᱩᱯᱲᱩᱵ ᱫᱚᱦᱚ ᱫᱚᱨᱠᱟᱨ ᱠᱟᱱᱟ᱾ ᱟᱨ ᱱᱩᱠᱩ ᱠᱚ ᱱᱚᱝᱠᱟᱱᱟᱜ ᱵᱟᱹᱲᱤᱡ ᱠᱟᱹᱢᱤ ᱠᱷᱚᱱ ᱥᱟᱦᱟ ᱠᱚ ᱞᱟᱹᱜᱤᱫ ᱛᱮ ᱥᱟᱢᱟᱡᱤᱠ ᱵᱷᱟᱵᱽᱛᱮ ᱢᱤᱫᱴᱮᱱ ᱵᱤᱪᱟᱹᱨ ᱠᱮᱴᱮᱡ ᱨᱟᱠᱟᱵ᱾ ᱟᱨ ᱱᱚᱣᱟ ᱠᱚ ᱡᱩᱫᱤ ᱵᱟᱵᱚ ᱠᱟᱹᱢᱤ ᱫᱟᱲᱮᱭᱟᱜᱼᱟ, ᱥᱟᱹᱨᱤ ᱩᱛᱟᱹᱨ ᱛᱮ ᱟᱵᱚᱱᱟᱜ ᱩᱯᱨᱩᱢ ᱫᱚ ᱟᱵᱚ ᱠᱤᱱᱛᱩ ᱵᱚ ᱟᱫ ᱦᱚᱪᱚᱭᱟ᱾ ᱟᱨ ᱱᱚᱣᱟ ᱞᱟᱹᱜᱤᱫ ᱛᱮ ᱟᱵᱚᱱᱟᱜ ᱥᱚᱢᱟᱡᱽ ᱥᱩᱫᱷᱟᱹᱨ ᱨᱮᱱᱟᱜ ᱞᱟᱹᱠᱛᱤ ᱢᱮᱱᱟᱜᱼᱟ᱾ ᱟᱨ ᱱᱚᱣᱟ ᱥᱚᱢᱟᱡᱽ ᱥᱩᱫᱷᱟᱹᱨ ᱱᱤᱛᱚᱜ ᱫᱷᱟᱹᱵᱤᱡ ᱛᱮ ᱱᱚᱣᱟ ᱥᱟᱶᱛᱟ ᱛᱟᱞᱟᱨᱮ ᱱᱩᱱᱟᱹᱜ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜ ᱠᱚᱣᱟ, ᱯᱨᱚᱥᱟᱥᱚᱱ ᱧᱩᱛᱩᱢ ᱛᱮ ᱟᱨ ᱵᱟᱝᱠᱷᱟᱱ ᱥᱟᱢᱟᱡᱤᱠ ᱞᱮᱠᱟᱛᱮ, ᱱᱩᱠᱩ ᱠᱚ ᱱᱚᱣᱟ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱨᱟ ᱵᱟᱝᱠᱚ ᱠᱚᱨᱟᱣᱮᱫ ᱠᱟᱨᱚᱱ ᱛᱮ ᱦᱚᱭᱛᱚ ᱱᱚᱝᱠᱟᱱᱟᱜ ᱵᱟᱹᱲᱤᱡᱟᱜ ᱥᱟᱶᱛᱟ ᱛᱟᱞᱟᱨᱮ᱾ ᱟᱫᱚ ᱫᱮᱞᱟ ᱵᱚ ᱥᱟᱱᱟᱢ ᱟᱹᱫᱤᱵᱟᱹᱥᱤ ᱫᱩᱞᱟᱹᱲᱤᱭᱟᱹ, ᱥᱟᱱᱟᱢ ᱜᱟᱛᱟᱠ ᱨᱮᱱ, ᱥᱟᱱᱟᱢ ᱨᱟᱡᱽᱟᱹᱨᱤ ᱛᱷᱮᱠᱮ ᱥᱩᱨᱩ ᱠᱚᱨᱮ ᱥᱟᱢᱟᱡᱤᱠ ᱥᱚᱝᱜᱚᱴᱷᱚᱱ ᱨᱮ ᱱᱚᱣᱟ ᱪᱮᱛᱟᱱ ᱨᱮ ᱵᱤᱪᱟᱹᱨ ᱢᱟᱵᱚᱱ ᱟᱨ ᱱᱚᱝᱠᱟᱱᱟᱜ ᱵᱟᱹᱲᱤᱡ ᱠᱟᱹᱢᱤ ᱠᱷᱚᱱ ᱥᱮ ᱱᱚᱝᱠᱟᱱᱟᱜ ᱵᱟᱹᱲᱤᱡ ᱚᱨᱥᱚᱝ ᱠᱷᱚᱱ ᱱᱚᱣᱟ ᱥᱟᱶᱛᱟ ᱵᱚ ᱨᱚᱯᱷᱟᱭᱟ᱾ ᱟᱨ ᱟᱵᱚ ᱵᱤᱨ ᱵᱟᱱᱴᱟ ᱠᱚᱣᱟᱜ ᱠᱩᱠᱢᱩ, ᱟᱵᱚᱣᱟᱜ ᱫᱤᱥᱚᱢ, ᱟᱵᱚᱣᱟᱜ ᱨᱟᱡᱽ ᱟᱵᱚ ᱵᱚ ᱵᱮᱨᱮᱫ ᱨᱩᱣᱟᱹᱲᱟ᱾ ᱛᱚ ᱱᱤᱭᱟᱹ ᱠᱚ ᱠᱟᱛᱷᱟ ᱢᱮᱱ ᱵᱟᱲᱟ ᱠᱟᱛᱮ ᱜᱮ ᱢᱟ ᱤᱧ ᱯᱟᱦᱴᱟ ᱥᱮᱫ ᱠᱷᱚᱱ ᱫᱚ ᱛᱮᱦᱮᱧ ᱞᱮᱠᱟ ᱫᱚ ᱱᱚᱣᱟ ᱥᱚᱜ ᱥᱮᱴᱮᱡ ᱟᱠᱷᱲᱟ ᱥᱟᱱᱟᱢ ᱠᱚ ᱡᱚᱦᱟᱨ ᱟᱨ ᱥᱟᱨᱦᱟᱣ ᱪᱟᱞ ᱠᱟᱛᱮ ᱠᱟᱛᱷᱟ ᱫᱚ ᱞᱟᱹᱭ ᱠᱮᱫᱟ᱾ ᱥᱩᱵᱷᱟᱥ ᱪᱚᱱᱫᱨᱚ ᱢᱟᱱᱰᱤ ᱜᱚᱢᱠᱮ ᱟᱹᱰᱤ ᱱᱟᱯᱟᱭ ᱩᱭᱦᱟᱹᱨ ᱵᱤᱪᱟᱹᱨ ᱟᱵᱚ ᱛᱟᱞᱟᱨᱮᱭ ᱥᱚᱫᱚᱨ ᱠᱮᱫᱟ᱾ ᱱᱚᱣᱟ ᱞᱟᱹᱜᱤᱫ ᱛᱮᱫᱚ ᱟᱹᱰᱤ ᱟᱹᱰᱤ ᱥᱟᱨᱦᱟᱣ᱾ ᱟᱨ ᱟᱯᱮ ᱥᱟᱱᱟᱢ ᱠᱚᱜᱮ ᱚᱠᱛᱚ ᱱᱟᱹᱯᱤᱛ ᱥᱚᱢᱚᱭ ᱮᱢ ᱠᱟᱛᱮ ᱱᱚᱣᱟ ᱥᱚᱜ ᱥᱮᱴᱮᱡ ᱟᱠᱷᱲᱟ ᱨᱮ ᱡᱚᱯᱲᱟᱣ ᱞᱮᱱ ᱛᱟᱵᱚᱱᱟᱯᱮ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱟᱵᱚᱨᱮᱱ ᱥᱟᱱᱟᱢ ᱜᱟᱛᱮ ᱜᱟᱶᱛᱟ ᱠᱚᱦᱚᱸ, ᱥᱟᱱᱟᱢ ᱠᱚᱜᱮ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱡᱚᱦᱟᱨ᱾ ᱟᱨ ᱢᱩᱪᱟᱹᱫ ᱨᱮ ᱱᱚᱣᱟ ᱜᱤᱧ ᱞᱟᱹᱭᱟ, ᱥᱟᱱᱟᱢ ᱠᱚᱜᱮ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱫᱚ ᱡᱚᱴᱮᱫ ᱛᱚᱨᱟᱭ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾